ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱞᱟᱹᱭ ᱠᱟᱫᱟᱭ, ᱱᱚᱣᱟ ᱯᱟᱱᱛᱷᱟ ᱛᱟᱞᱟᱛᱮ ᱡᱩᱣᱟᱹᱱ ᱠᱚ ᱥᱮᱱᱟ ᱯᱷᱟᱹᱫᱽ ᱨᱮ ᱥᱮᱞᱮᱫ ᱫᱤᱥᱚᱢ ᱥᱮᱵᱟ ᱨᱮᱭᱟᱜ ᱢᱤᱫᱴᱟᱝ ᱥᱩᱡᱳᱜᱽ ᱥᱮ ᱫᱟᱣ ᱠᱚ ᱧᱟᱢ ᱞᱟᱹᱜᱤᱫᱚᱜ ᱠᱟᱱᱟ᱾ ᱱᱚᱛᱮ ᱚᱜᱽᱱᱤᱯᱚᱛᱷ ᱯᱟᱱᱛᱷᱟ ᱵᱤᱨᱩᱫᱷ ᱛᱮ ᱡᱩᱫᱟᱹ ᱡᱩᱫᱟᱹ ᱯᱚᱱᱚᱛ ᱨᱮ ᱛᱮᱦᱮᱧ ᱦᱚᱸ ᱨᱮᱞ ᱜᱟᱹᱰᱤ ᱨᱮ ᱥᱮᱸᱜᱮᱞ ᱡᱩᱰᱤ, ᱵᱟᱥ ᱜᱟᱹᱰᱤ ᱨᱟᱹᱯᱩᱫ ᱪᱷᱟᱠᱟᱪᱷᱩᱱ, ᱥᱚᱲᱚᱠ ᱥᱟᱶᱛᱮ ᱨᱮᱞ ᱰᱟᱦᱟᱨ ᱡᱟᱸᱜᱮ ᱞᱮᱠᱟᱱ ᱠᱷᱚᱵᱚᱨ ᱧᱟᱢ ᱟᱠᱟᱱᱟ᱾ ᱵᱟᱝ ᱨᱮᱦᱚᱸ 35 ᱜᱚᱴᱟᱝ ᱴᱨᱮᱱ ᱵᱟᱹᱛᱤᱞ ᱟᱠᱟᱱᱟ᱾ 200 ᱠᱷᱚᱱᱟᱜ ᱰᱷᱮᱨ ᱨᱮᱞ ᱜᱟᱹᱰᱤ ᱦᱮᱡ ᱥᱮᱱ ᱨᱮ ᱟᱱᱟᱴ ᱮᱴᱠᱮᱴᱚᱬᱮ ᱥᱤᱨᱡᱟᱹᱣ ᱟᱠᱟᱱᱟ᱾ ᱦᱩᱞᱢᱟᱞ ᱠᱷᱟᱹᱛᱤᱨ ᱢᱟᱞᱫᱟ ᱴᱟᱣᱩᱱ ᱞᱳᱠᱢᱟᱱᱱᱚ ᱛᱤᱞᱚᱠ ᱮᱠᱥᱯᱨᱮᱥ ᱥᱟᱶᱛᱮ ᱱᱟᱣᱟ ᱫᱤᱞᱞᱤ ᱫᱩᱨᱚᱱᱛᱚ ᱮᱠᱥᱯᱨᱮᱥ ᱦᱚᱸ ᱵᱟᱹᱛᱤᱞ ᱟᱠᱟᱱᱟ᱾ ᱛᱮᱞᱮᱝᱜᱟᱱᱟ ᱨᱮᱭᱟᱜ ᱥᱮᱠᱮᱱᱫᱨᱟᱵᱟᱫᱽ ᱥᱴᱮᱥᱚᱱ ᱨᱮ ᱦᱩᱞᱥᱟᱹᱭᱮᱫ ᱠᱟᱱ ᱦᱚᱲ ᱠᱚ ᱨᱮᱞ ᱜᱟᱹᱰᱤ ᱨᱮ ᱥᱮᱸᱜᱮᱞ ᱠᱚ ᱡᱩᱰᱤ ᱟᱠᱟᱫᱟ᱾ ᱵᱤᱦᱟᱨ ᱨᱮᱭᱟᱜ ᱯᱚᱪᱷᱤᱢ ᱪᱚᱢᱯᱟᱨᱚᱱ ᱡᱮᱞᱟ ᱨᱮᱭᱟᱜ ᱵᱮᱛᱤᱭᱟ ᱨᱮ ᱦᱩᱞᱥᱟᱹᱭᱮᱫ ᱠᱟᱱ ᱦᱚᱲ ᱠᱚ ᱥᱚᱦᱚᱫ ᱢᱩᱠᱷᱭᱚᱢᱚᱱᱛᱨᱤ ᱨᱮᱱᱩ ᱫᱮᱵᱤᱭᱟᱜ ᱵᱟᱥᱟ ᱚᱲᱟᱜ ᱨᱮ ᱠᱚ ᱡᱟᱨᱯᱟ ᱟᱠᱟᱫᱟ᱾ ᱱᱚᱛᱮ ᱵᱷᱟᱨᱚᱛ ᱨᱮᱭᱟᱜ ᱚᱜᱽᱱᱤᱯᱚᱛᱷ ᱯᱟᱱᱛᱷᱟ ᱵᱤᱨᱩᱫᱷ ᱛᱮ ᱯᱨᱚᱛᱤᱵᱟᱫ ᱨᱮᱭᱟᱜ ᱮᱞᱟᱝ ᱱᱚᱣᱟ ᱯᱚᱱᱚᱛ ᱨᱮᱭᱟᱜ ᱨᱮᱞ ᱰᱟᱦᱟᱨ ᱨᱮᱦᱚᱸ ᱯᱟᱲᱟᱣ ᱮᱱᱟ᱾ ᱥᱤᱭᱟᱞᱫᱟ ᱵᱚᱱᱜᱟ ᱪᱟᱸᱜᱟ ᱨᱮᱭᱟᱜ ᱴᱷᱟᱠᱩᱨᱱᱚᱜᱚᱨ ᱴᱮᱥᱟᱱ ᱨᱮ ᱛᱮᱦᱮᱧ ᱟᱹᱲᱤᱥ ᱵᱮᱡᱟᱨ ᱥᱚᱫᱚᱨ ᱛᱩᱞᱩᱡ ᱨᱮᱞ ᱠᱚ ᱡᱟᱸᱜᱮ ᱞᱮᱫ ᱠᱷᱟᱱ ᱴᱨᱮᱱ ᱫᱚ ᱦᱮᱡ ᱥᱮᱱ ᱨᱮ ᱴᱷᱟᱠᱮᱫ ᱞᱮᱱᱟ᱾ ᱵᱟᱝ ᱨᱮᱦᱚᱸ 1 ᱜᱷᱚᱱᱴᱟ ᱛᱟᱨᱟ ᱞᱮᱠᱟ ᱨᱮᱞ ᱢᱩᱲ ᱥᱩᱲᱩᱡ ᱰᱟᱦᱟᱨ ᱥᱟᱶᱛᱮ ᱢᱚᱬᱮ ᱜᱚᱴᱟᱝ ᱟᱱᱰᱟᱨᱯᱟᱥ ᱫᱤᱥᱟᱹᱛᱮᱭ ᱪᱟᱞᱟᱢ᱾ ᱱᱚᱣᱟ ᱞᱟᱥᱟᱲᱦᱮᱫ ᱛᱮ ᱢᱤᱫ ᱥᱟᱯᱲᱟᱣ ᱟᱠᱷᱲᱟ ᱨᱮ ᱩᱱᱤ ᱫᱚ ᱵᱷᱟᱥᱚᱱ ᱮ ᱮᱢᱟ᱾ ᱱᱚᱣᱟ ᱯᱚᱱᱛᱷᱟ ᱛᱮᱭᱟᱨ ᱞᱟᱹᱜᱤᱫ 920 ᱠᱟᱨᱳᱲ ᱴᱟᱠᱟ ᱠᱷᱚᱱ ᱰᱷᱮᱨ ᱠᱟᱹᱣᱰᱤ ᱠᱷᱚᱨᱚᱪ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱟᱨ ᱱᱟᱥᱮ ᱵᱟᱲᱦᱟᱣ ᱟᱠᱟᱱᱟ᱾ ᱵᱟᱲᱦᱟᱣ ᱟᱠᱟᱱᱟ ᱜᱚᱡ ᱦᱚᱲᱟᱜ ᱞᱮᱠᱷᱟ ᱦᱚᱸ᱾ ᱯᱟᱨᱚᱢᱮᱱ 24 ᱜᱷᱚᱱᱴᱟ ᱨᱮ ᱱᱟᱣᱟ ᱜᱟᱨᱛᱮ ᱟᱡᱟᱨ ᱨᱮᱠᱚ ᱯᱟᱲᱟᱣ ᱟᱠᱟᱱᱟ 12,847 ᱡᱚᱱᱟ᱾ ᱜᱚᱡ ᱟᱠᱟᱱᱟ ᱠᱚ 14 ᱡᱚᱱᱟ᱾ ᱦᱚᱞᱟ ᱜᱚᱡ ᱦᱚᱲᱟᱜ ᱞᱮᱠᱷᱟ ᱛᱟᱦᱮᱸ ᱠᱟᱱᱟ 11᱾ ᱯᱟᱨᱚᱢᱮᱱ 24 ᱜᱷᱚᱱᱴᱟ ᱨᱮᱠᱚ ᱪᱮᱴᱷᱟᱣ ᱟᱠᱟᱱᱟ 7985 ᱡᱚᱱᱟ᱾ ᱱᱚᱛᱮ ᱫᱤᱥᱚᱢ ᱨᱮ ᱱᱮ ᱦᱟᱹᱵᱤᱡ ᱛᱮ ᱢᱳᱴ 195 ᱠᱟᱨᱳᱲ 84 ᱞᱟᱠᱷ ᱠᱷᱚᱱᱟᱜ ᱰᱷᱮᱨ ᱠᱳᱵᱷᱤᱰ ᱴᱤᱠᱟᱹ ᱮᱢ ᱦᱩᱭ ᱟᱠᱟᱱᱟ᱾ ᱱᱚᱛᱮ ᱯᱚᱪᱷᱤᱢ ᱵᱟᱝᱞᱟ ᱨᱮ ᱠᱳᱨᱳᱱᱟ ᱪᱷᱟᱨᱟᱣ ᱱᱟᱥᱮ ᱠᱚᱢᱟᱣ ᱟᱠᱟᱱᱟ᱾ ᱦᱚᱲᱢᱚ ᱥᱟᱶᱟᱨ ᱰᱤᱯᱟᱨᱴᱟᱜ ᱦᱚᱞᱟ ᱥᱤᱸᱜᱟᱹᱲ ᱨᱮᱭᱟᱜ ᱵᱩᱞᱮᱴᱤᱱ ᱞᱮᱠᱟᱛᱮ ᱢᱤᱫ ᱢᱟᱦᱟ ᱨᱮ ᱱᱟᱣᱟ ᱜᱟᱨᱛᱮ 198 ᱡᱚᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱚᱱᱟ ᱞᱮᱠᱷᱟ ᱛᱟᱦᱮᱸ ᱠᱟᱱᱟ 230 ᱡᱚᱱᱟ᱾ ᱱᱚᱣᱟᱛᱮ ᱯᱚᱱᱚᱛ ᱨᱮᱱ ᱠᱟᱹᱨᱤᱜᱚᱨᱤ ᱥᱮᱪᱮᱫ ᱨᱮ ᱟᱨᱦᱚᱸ ᱡᱟᱹᱥᱛᱤ ᱡᱩᱣᱟᱹᱱ ᱠᱚ ᱥᱮᱞᱮᱫ ᱫᱟᱲᱮᱭᱟᱜᱼᱟ᱾ ᱵᱤᱫᱷᱟᱱ ᱥᱚᱵᱷᱟ ᱨᱮᱭᱟᱜ ᱢᱤᱫ ᱠᱩᱠᱞᱤ ᱨᱮᱭᱟᱜ ᱛᱮᱞᱟ ᱟᱠᱷᱲᱟ ᱨᱮ ᱯᱚᱱᱚᱛ ᱨᱮᱱ ᱠᱟᱹᱨᱤᱜᱚᱨᱤ ᱢᱚᱱᱛᱨᱤ ᱦᱩᱢᱟᱭᱩᱱ ᱠᱚᱵᱤᱨ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱩᱱᱤ ᱫᱚᱭ ᱢᱮᱱ ᱟᱠᱟᱫᱟ, ᱱᱤᱭᱟᱹ ᱚᱠᱛᱮ ᱯᱚᱱᱚᱛ ᱨᱮ 279 ᱜᱚᱴᱟᱝ ITI ᱢᱮᱱᱟᱜᱼᱟ᱾ ᱱᱟᱣᱟ ᱟᱨᱦᱚᱸ 20 ᱜᱚᱴᱟᱝ ᱨᱮᱭᱟᱜ ᱠᱟᱹᱢᱤ ᱫᱚ ᱞᱚᱜᱚᱱ ᱜᱮ ᱢᱩᱪᱟᱹᱫᱚᱜ ᱦᱚᱨ ᱨᱮ᱾ ᱞᱟᱹᱭ ᱛᱚᱨᱟ ᱞᱮᱠ ᱠᱟᱱᱟ, 2021-22 ᱥᱮᱪᱮᱫ ᱥᱮᱨᱢᱟ ᱨᱮ ITI ᱠᱷᱚᱱᱟᱜ ᱠᱚ ᱯᱟᱥ ᱟᱠᱟᱫᱟ 25,791 ᱡᱚᱱᱟ᱾ ᱯᱟᱨᱚᱢᱮᱱ 11 ᱥᱮᱨᱢᱟ ᱨᱮ ᱛᱚᱯᱚᱥᱤᱞᱤ ᱡᱟᱹᱛᱤ ᱟᱨ ᱟᱹᱫᱤᱵᱟᱹᱥᱤ ᱜᱟᱛᱟᱠ ᱨᱮᱱ ᱵᱟᱝ ᱨᱮᱦᱚᱸ 1 ᱠᱟᱨᱳᱲ ᱯᱟᱹᱴᱷᱩᱣᱟᱹ ᱚᱞᱚᱜ ᱯᱟᱲᱦᱟᱣ ᱪᱟᱞᱟᱣ ᱞᱟᱹᱜᱤᱫ ᱥᱠᱚᱞᱟᱨᱥᱤᱯ ᱮᱢ ᱦᱩᱭ ᱟᱠᱟᱱᱟ᱾ ᱵᱤᱫᱷᱟᱱ ᱥᱚᱵᱷᱟ ᱨᱮᱭᱟᱜ ᱢᱤᱫ ᱠᱩᱠᱞᱤ ᱛᱮᱞᱟ ᱚᱠᱛᱮ ᱵᱮᱞᱟᱦᱟᱱᱛᱤ ᱜᱟᱛᱟᱠ ᱢᱚᱱᱛᱨᱤ ᱵᱩᱞᱩᱪᱤᱠ ᱵᱟᱨᱟᱭᱤᱠ ᱱᱚᱣᱟ ᱠᱟᱛᱷᱟᱭ ᱢᱮᱱ ᱟᱠᱟᱫᱟ᱾ ᱩᱱᱤ ᱫᱚᱭ ᱢᱮᱱ ᱟᱠᱟᱫᱟ, ᱯᱨᱤ ᱢᱮᱴᱨᱤᱠ ᱟᱨ ᱯᱳᱥᱴ ᱢᱮᱴᱨᱤᱠ ᱵᱟᱱᱟᱨ ᱠᱷᱮᱛᱨᱚ ᱨᱮᱜᱮ ᱥᱠᱚᱞᱟᱨᱥᱤᱯ ᱮᱢ ᱦᱩᱭ ᱟᱠᱟᱱᱟ᱾ ᱱᱚᱣᱟ ᱞᱟᱹᱭᱛᱮ ᱠᱮᱱᱫᱨᱤᱭᱚ ᱥᱚᱨᱠᱟᱨᱟᱜ ᱥᱚᱜ ᱥᱮᱴᱮᱡ ᱛᱩᱞᱩᱡ ᱩᱱᱤ ᱫᱚᱭ ᱞᱟᱹᱞᱤᱥ ᱟᱠᱟᱫᱟ᱾ ᱱᱚᱣᱟ ᱥᱟᱱᱟᱢ ᱥᱠᱚᱞᱟᱨᱥᱤᱯ ᱨᱮᱭᱟᱜ 60 ᱥᱟᱭᱦᱤᱸᱥ ᱠᱟᱹᱣᱰᱤ ᱮᱢ ᱨᱮᱭᱟᱜ ᱠᱟᱛᱷᱟ ᱠᱮᱱᱫᱨᱚ ᱥᱚᱨᱠᱟᱨᱟᱜ᱾ ᱛᱚᱵᱮ ᱯᱚᱫᱽᱫᱷᱚᱛᱤᱜᱚᱛᱚ ᱵᱷᱟᱵᱽᱛᱮ ᱮᱴᱠᱮᱴᱚᱬᱮ ᱛᱟᱦᱮᱱ ᱠᱷᱟᱹᱛᱤᱨ ᱠᱮᱱᱫᱨᱚ ᱯᱟᱦᱴᱟ ᱠᱷᱚᱱ ᱚᱠᱟ ᱴᱟᱠᱟ ᱦᱚᱸ ᱵᱟᱝ ᱧᱟᱢᱚᱜ ᱠᱟᱱᱟ᱾ ᱯᱚᱱᱚᱛ ᱥᱚᱨᱠᱟᱨ ᱜᱮ ᱚᱱᱟ ᱠᱚ ᱯᱟᱱᱛᱷᱟ ᱨᱮᱭᱟᱜ ᱠᱟᱹᱣᱰᱤ ᱮᱢ ᱤᱫᱤᱭᱮᱫᱟ᱾ ᱰᱟᱝᱨᱤ ᱯᱟᱪᱟᱨ ᱜᱷᱚᱴᱚᱱᱟ ᱨᱮ ᱵᱤᱨᱵᱷᱩᱢ ᱡᱮᱞᱟ ᱛᱨᱤᱱᱚᱢᱩᱞ ᱠᱚᱝᱜᱨᱮᱥ ᱨᱮᱱ ᱯᱟᱨᱥᱮᱛ ᱚᱱᱩᱵᱨᱚᱛᱚ ᱢᱚᱱᱰᱚᱞ ᱨᱮᱱ ᱵᱚᱰᱤᱜᱟᱨᱰ ᱥᱟᱭᱠᱩᱞ ᱦᱳᱥᱮᱱ ᱫᱚ ᱛᱮᱦᱮᱧ ᱟᱨᱦᱚᱸ ᱟᱥᱟᱱᱥᱳᱞ ᱟᱫᱟᱞᱚᱛ ᱨᱮᱠᱚ ᱥᱟᱢᱟᱝ ᱞᱮᱫᱮᱭᱟ᱾ ᱱᱤᱭᱟᱹ ᱪᱟᱸᱫᱚ ᱨᱮᱭᱟᱜ 10 ᱢᱟᱹᱦᱤᱛ ᱠᱳᱞᱠᱟᱛᱟ ᱨᱮᱭᱟᱜ ᱱᱤᱡᱟᱢ ᱯᱮᱞᱮᱥ ᱨᱮ ᱛᱮᱠᱷᱟᱨ ᱛᱮᱠᱷᱟᱨ ᱠᱩᱞᱤ ᱡᱮᱨᱟ ᱛᱟᱭᱚᱢ CBI ᱫᱚ ᱥᱟᱭᱠᱩᱞ ᱠᱚ ᱜᱨᱮᱯᱛᱟᱨ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱥᱮᱨᱮᱧ ᱨᱮᱭᱟᱜ ᱱᱤᱛᱚᱜᱟᱜ ᱦᱚᱵᱤᱜᱚᱛ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱥᱮᱞᱮᱫ ᱟᱠᱟᱱᱟ ᱠᱚ ᱨᱟᱢ ᱠᱤᱥᱠᱩ, ᱤᱛᱤ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾ ᱥᱟᱱᱛᱟᱲᱤ ᱥᱮᱨᱮᱧ ᱨᱮᱱᱟᱜ ᱱᱤᱛᱚᱜᱟᱜ ᱦᱚᱵᱤᱜᱚᱛ ᱵᱟᱵᱚᱫ ᱛᱮ ᱫᱤᱥ ᱦᱩᱫᱤᱥ ᱮᱢᱚᱜ ᱞᱟᱹᱜᱤᱫ ᱫᱚᱥᱟᱨ ᱦᱟᱹᱴᱤᱧ ᱨᱮ ᱥᱮᱴᱮᱨ ᱢᱮᱱᱟᱜ ᱠᱤᱱᱟ ᱢᱟᱱᱚᱛᱟᱱ ᱨᱟᱢ ᱠᱤᱥᱠᱩ ᱟᱨ ᱢᱟᱱᱚᱛᱤᱭᱟᱹ ᱤᱛᱤ ᱢᱩᱨᱢᱩ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱡᱚᱦᱟᱨ ᱜᱮ ᱛᱟᱦᱮᱸᱭᱮᱱᱟ᱾ ᱥᱮᱫᱟᱭᱟᱜ ᱡᱟᱦᱟᱸ ᱮᱱᱮᱡ ᱥᱮᱨᱮᱧ, ᱟᱫᱚ ᱱᱤᱛᱚᱜ ᱫᱚ ᱚᱱᱠᱟᱱᱟᱜ ᱫᱚ ᱵᱟᱝ ᱧᱮᱞ ᱧᱟᱢᱚᱜ ᱠᱟᱱᱟ᱾ ᱥᱮᱫᱟᱭᱟᱜ ᱮᱱᱮᱡ ᱥᱮᱨᱮᱧ ᱦᱟᱹᱯᱤᱫᱚᱜ ᱠᱟᱱᱟ᱾ ᱛᱚ, ᱱᱚᱜᱼᱚᱭ ᱡᱮ ᱦᱟᱹᱯᱤᱫᱚᱜ ᱠᱷᱚᱱ ᱚᱠᱟ ᱞᱮᱠᱟᱛᱮ ᱟᱵᱟᱨ ᱵᱚᱱ ᱛᱚᱨᱟᱣ ᱨᱟᱠᱟᱵᱟ ᱥᱮᱵᱚᱱ ᱡᱤᱭᱟᱹᱲ ᱫᱚᱦᱚᱭᱟ, ᱢᱟᱱᱚᱛᱤᱭᱟᱹ, ᱟᱢᱟᱜ ᱦᱩᱫᱤᱥ ᱛᱮ ᱪᱮᱫ ᱮᱢ ᱞᱟᱹᱭ ᱮᱫᱟ? ᱟᱵᱚ ᱡᱩᱫᱤ ᱱᱚᱣᱟ ᱵᱚᱱ ᱛᱚᱨᱟᱣ ᱨᱟᱠᱟᱵᱟ, ᱯᱩᱭᱞᱩ ᱢᱚᱛᱚ ᱫᱚᱧ ᱞᱟᱹᱭᱟ ᱡᱮ ᱟᱵᱚᱨᱮᱱ ᱜᱤᱫᱽᱨᱟᱹ ᱠᱟᱹᱴᱤᱡ ᱠᱷᱚᱱ ᱜᱮ ᱟᱵᱚ ᱵᱚᱱ ᱥᱮᱪᱮᱫ ᱠᱚᱣᱟ, ᱟᱵᱚᱣᱟᱜ ᱡᱟᱦᱟᱸ ᱢᱟᱨᱮ ᱮᱱᱮᱡ ᱥᱮᱨᱮᱧ ᱟᱵᱚ ᱚᱱᱟ ᱵᱚᱱ ᱪᱮᱫ ᱟᱠᱚᱣᱟ᱾ ᱟᱵᱚ ᱵᱟᱵᱚᱱ ᱵᱟᱲᱟᱭ ᱨᱮᱦᱚᱸ ᱡᱟᱦᱟᱸᱭ ᱠᱚᱠᱚ ᱵᱟᱲᱟᱭᱟ ᱩᱱᱠᱩ ᱠᱚᱴᱷᱮᱱ ᱵᱚᱱ ᱵᱷᱮᱡᱟ ᱠᱚᱣᱟ ᱟᱨ ᱵᱚᱱ ᱞᱟᱹᱭ ᱵᱩᱡᱷᱟᱹᱣ ᱟᱠᱚᱣᱟ ᱡᱮ ᱱᱚᱣᱟ ᱠᱚᱫᱚ ᱟᱵᱚᱣᱟᱜ ᱠᱟᱱᱟ, ᱱᱚᱣᱟ ᱠᱚ ᱟᱵᱚ ᱞᱟᱦᱟ ᱵᱚᱱ ᱪᱮᱫᱟ, ᱛᱟᱨᱯᱚᱨᱮ ᱛᱟᱭᱚᱢᱟᱜ ᱫᱚ ᱛᱟᱭᱚᱢ ᱵᱚᱱ ᱪᱮᱫᱟ᱾ ᱟᱨ ᱢᱤᱫᱴᱟᱝ ᱵᱷᱟᱹᱜᱤ, ᱱᱚᱣᱟ ᱠᱚ ᱫᱚᱦᱚ ᱞᱟᱹᱜᱤᱫ ᱛᱮᱫᱚ ᱵᱷᱟᱹᱜᱤ ᱯᱟᱱᱛᱷᱟ ᱫᱚ ᱱᱚᱣᱟ ᱜᱮ ᱠᱟᱱᱟ, ᱟᱵᱚ ᱥᱤᱞᱮᱵᱟᱥ ᱦᱤᱥᱟᱹᱵ ᱛᱮ ᱱᱚᱣᱟ ᱵᱚᱱ ᱮᱱᱮᱡ ᱥᱮᱨᱮᱧ ᱛᱟᱦᱮᱱ ᱛᱟᱵᱚᱱ ᱢᱟ ᱥᱤᱞᱮᱵᱟᱥ ᱦᱤᱥᱟᱹᱵ ᱛᱮ᱾ ᱡᱮᱢᱚᱱ ᱢᱤᱫᱴᱟᱝ ᱚᱱᱩᱥᱤᱞᱚᱱ ᱠᱮᱱᱫᱨᱚ ᱥᱮ ᱥᱚᱝᱜᱤᱛ ᱱᱚᱣᱟ ᱮᱠᱟᱰᱮᱢᱤ, ᱱᱚᱣᱟ ᱟᱵᱚᱣᱟᱜ ᱟᱹᱰᱤ ᱡᱚᱨᱩᱨ ᱞᱟᱹᱠᱛᱤᱜ ᱠᱟᱱᱟ᱾ ᱱᱚᱣᱟ ᱢᱟᱫᱽᱫᱷᱚᱢ ᱛᱮ ᱟᱵᱚ ᱵᱚᱱ ᱮᱱᱮᱡ ᱥᱮᱨᱮᱧ ᱱᱚᱰᱮ ᱵᱚᱱ ᱟᱵᱚ ᱵᱚᱱ ᱪᱮᱫ ᱫᱟᱲᱮᱭᱟᱜᱼᱟ ᱥᱮ ᱵᱚᱱ ᱫᱚᱦᱚ ᱫᱟᱲᱮᱭᱟᱜᱼᱟ᱾ ᱱᱚᱝᱠᱟᱱᱟᱜ ᱥᱮᱪᱮᱫ ᱟᱠᱷᱲᱟ ᱛᱟᱦᱮᱸ ᱱᱚᱝᱠᱟᱱᱟᱜ ᱥᱮᱪᱮᱫ ᱟᱠᱷᱲᱟ ᱛᱟᱦᱮᱸ ᱞᱮᱱ ᱜᱮ᱾ ᱡᱮᱢᱚᱱ ᱮᱴᱟᱜ ᱡᱟᱹᱛᱤ ᱠᱚᱣᱟᱜ ᱫᱚ ᱩᱱᱠᱩᱣᱟᱜ ᱫᱚ ᱢᱮᱱᱟᱜ ᱛᱟᱠᱚᱣᱟ, ᱢᱮᱱᱟᱜ ᱛᱟᱠᱚᱣᱟ, ᱠᱟᱹᱴᱤᱡ ᱠᱷᱚᱱ ᱜᱮ ᱩᱱᱠᱩ ᱫᱚᱠᱚ ᱪᱮᱫ ᱤᱫᱤᱭᱮᱫᱼᱟ᱾ ᱟᱵᱚ ᱦᱚᱸ ᱱᱚᱝᱠᱟ ᱛᱟᱦᱮᱸ ᱞᱮᱱᱠᱷᱟᱱ ᱛᱟᱦᱚᱞᱮ ᱟᱵᱚ ᱦᱩᱰᱤᱧ ᱠᱷᱚᱱ ᱜᱮ ᱱᱚᱣᱟ ᱵᱚᱱ ᱥᱮᱪᱮᱫᱚᱜᱼᱟ᱾ ᱟᱨ ᱱᱚᱝᱠᱟ ᱛᱮᱜᱮ ᱟᱵᱚ ᱵᱚᱱ ᱡᱤᱭᱟᱹᱲ ᱫᱚᱦᱚᱭ ᱛᱟᱵᱚᱱᱟ ᱢᱟᱨᱮ ᱮᱱᱮᱡ ᱥᱮᱨᱮᱧ᱾ ᱡᱤᱭᱟᱹᱲ ᱫᱚᱦᱚᱜᱼᱟ ᱥᱮ ᱵᱚᱱ ᱪᱟᱨᱪᱟᱣ ᱤᱫᱤ ᱫᱟᱲᱮᱭᱟᱜᱼᱟ᱾ ᱢᱟᱱᱚᱛᱟᱱ ᱜᱚᱢᱠᱮ, ᱟᱢᱟᱜ ᱦᱩᱫᱤᱥ ᱛᱮ ᱞᱟᱹᱭ ᱢᱮ ᱡᱮ ᱱᱚᱣᱟ ᱦᱟᱹᱯᱤᱫᱚᱜ ᱠᱷᱚᱱ ᱪᱮᱫ ᱞᱮᱠᱟᱛᱮ ᱡᱤᱭᱟᱹᱲ ᱵᱚᱱ ᱫᱚᱦᱚᱭᱟ? ᱱᱚᱣᱟ ᱫᱚ ᱢᱤᱫᱴᱮᱱ ᱜᱮ ᱩᱯᱟᱹᱭ ᱛᱟᱵᱚᱱ᱾ ᱟᱯᱱᱟᱨ ᱜᱷᱟᱨᱚᱸᱡᱽ, ᱟᱯᱱᱟᱨ ᱚᱲᱟᱜ ᱨᱮ, ᱟᱯᱱᱟᱨᱟᱜ ᱚᱠᱟᱴᱟᱜ ᱠᱟᱱ ᱛᱤᱧᱟᱹ, ᱤᱧᱟᱹᱜ ᱜᱷᱟᱨᱚᱸᱡᱽ ᱨᱮ ᱤᱧ ᱨᱮᱱ ᱦᱚᱱ ᱦᱚᱯᱚᱱ ᱜᱤᱫᱽᱨᱟᱹ ᱠᱚ ᱢᱮᱱᱟᱜ ᱠᱚ ᱠᱷᱟᱱ, ᱚᱱᱟᱧ ᱥᱮᱬᱟ ᱟᱠᱚᱣᱟ᱾ ᱡᱩᱫᱤ ᱚᱱᱟᱧ ᱥᱮᱬᱟ ᱟᱠᱚ ᱠᱷᱟᱱ, ᱩᱱᱠᱩ ᱫᱚ ᱚᱱᱟ ᱨᱮᱭᱟᱜ ᱥᱤᱵᱤᱞ ᱠᱚ ᱟᱴᱠᱟᱨᱟ᱾ ᱟᱨ ᱩᱱᱠᱩ ᱫᱚ ᱧᱮᱞ ᱟᱠᱚ ᱡᱮ ᱮᱱᱮᱡ ᱥᱮᱨᱮᱧ ᱪᱮᱫ ᱠᱟᱱᱟ, ᱚᱱᱟ ᱠᱚ ᱵᱩᱡᱷᱟᱹᱣᱟ᱾ ᱡᱩᱫᱤ ᱮᱱᱮᱡ ᱦᱩᱭᱩᱜ ᱠᱟᱱᱟ ᱠᱩᱞᱦᱤ ᱨᱮ, ᱛᱟᱦᱞᱮ ᱚᱸᱰᱮ ᱩᱱᱠᱩ ᱫᱚ ᱦᱚᱸᱠᱚ ᱥᱮᱞᱮᱫᱚᱜᱼᱟ᱾ ᱟᱨ ᱥᱮᱨᱮᱧ ᱦᱚᱸᱠᱚ ᱠᱩᱨᱩᱢᱩᱴᱩᱭᱟ ᱱᱮ᱾ ᱛᱚᱵᱮ ᱟᱵᱚᱣᱟᱜ ᱢᱤᱫᱴᱮᱱ ᱜᱟᱹᱞᱛᱤ ᱦᱚᱸ ᱢᱮᱱᱟᱜᱼᱟ᱾ ᱟᱨ ᱚᱱᱟ ᱠᱷᱟᱹᱛᱤᱨ ᱛᱮ ᱟᱵᱚᱨᱮᱱ ᱜᱤᱫᱽᱨᱟᱹ ᱠᱚ ᱵᱟᱵᱚᱱ ᱟᱴᱠᱟᱨ ᱦᱚᱪᱚ ᱫᱟᱲᱮᱭᱟᱠᱚ ᱠᱟᱱᱟ, ᱵᱟᱵᱚᱱ ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱪᱮᱫ ᱠᱟᱱᱟ, ᱪᱮᱫ ᱠᱟᱹᱱᱟᱹᱧ, ᱱᱚᱜᱼᱚ ᱱᱚᱣᱟ ᱯᱟᱹᱦᱤᱞ ᱦᱩᱫᱤᱥ ᱦᱩᱭᱩᱜ ᱛᱟᱵᱚᱱᱟ᱾ ᱟᱨ ᱚᱱᱟ ᱞᱮᱠᱟ ᱩᱱᱠᱩ ᱠᱟᱹᱴᱤᱡ ᱠᱷᱚᱱ ᱜᱮ ᱥᱮᱬᱟᱣᱟᱠᱚ ᱦᱩᱭᱩᱜᱼᱟ᱾ ᱟᱪᱪᱷᱟ᱾ ᱛᱚᱵᱮ ᱜᱮ ᱟᱵᱚ ᱛᱟᱭᱚᱢ ᱫᱤᱱ ᱞᱟᱹᱜᱤᱫ ᱛᱮ ᱩᱱᱠᱩ ᱠᱚ ᱦᱩᱫᱤᱥ ᱟᱱᱮ ᱱᱚᱝᱠᱟ ᱛᱟᱦᱮᱸ ᱠᱟᱱ ᱛᱟᱞᱮᱭᱟ ᱟᱞᱮᱨᱮᱱ ᱵᱟᱵᱟ ᱠᱚ, ᱱᱟᱭᱚ ᱠᱚ ᱚᱠᱛᱮ ᱨᱮ, ᱟᱨ ᱠᱚ ᱫᱤᱥᱟᱹ ᱫᱚᱦᱚᱭᱟ ᱟᱨ ᱚᱱᱟ ᱞᱮᱠᱟ ᱠᱚ ᱪᱟᱞᱟᱜ ᱨᱮᱭᱟᱜ ᱠᱚ ᱠᱩᱨᱩᱢᱩᱴᱩᱭᱟ ᱞᱮ᱾ ᱛᱟᱦᱞᱮ ᱠᱟᱹᱴᱤᱡ ᱩᱢᱮᱨ ᱠᱷᱚᱱ ᱜᱮ ᱫᱤᱥ ᱦᱩᱫᱤᱥ ᱵᱚᱱ ᱪᱟᱞ ᱟᱠᱚᱣᱟ ᱡᱮ ᱟᱵᱚᱱᱟᱜ ᱮᱱᱮᱡ ᱥᱮᱨᱮᱧ ᱪᱮᱫ ᱠᱟᱱᱟ, ᱚᱱᱟ ᱵᱟᱰᱟᱭ ᱛᱟᱵᱚᱱ ᱯᱮ ᱟᱨ ᱥᱮᱬᱟ ᱤᱫᱤ ᱛᱟᱵᱚᱱ ᱯᱮ, ᱛᱚᱵᱮ ᱮᱱᱟ ᱠᱚ ᱱᱚᱣᱟ ᱵᱚᱱ ᱪᱮᱫ ᱦᱚᱪᱚ ᱫᱟᱲᱮᱭᱟᱠᱚᱣᱟ ᱥᱮ ᱵᱚᱱ ᱡᱤᱭᱟᱹᱲ ᱫᱚᱦᱚ ᱦᱚᱪᱚ ᱫᱟᱲᱮᱭᱟᱠᱚᱣᱟ᱾ ᱟᱹᱰᱤ ᱱᱟᱯᱟᱭ ᱠᱟᱛᱷᱟ᱾ ᱛᱚ ᱱᱚᱣᱟ ᱡᱤᱭᱟᱹᱲ ᱫᱚᱦᱚ ᱞᱟᱹᱜᱤᱫ ᱛᱮ ᱟᱵᱚ ᱱᱚᱣᱟ ᱥᱟᱶᱛᱟ ᱥᱮ ᱜᱷᱟᱨᱚᱸᱡᱽ ᱨᱮᱱ ᱡᱟᱦᱟᱸᱭ ᱠᱚ ᱢᱮᱱᱟᱜ ᱠᱚ, ᱩᱱᱠᱩ ᱠᱚ ᱱᱚᱣᱟ ᱠᱚ ᱠᱩᱨᱩᱢᱩᱴᱩ ᱞᱮᱠᱷᱟᱱ ᱱᱟᱯᱟᱭ ᱛᱮ ᱡᱤᱭᱟᱹᱲ ᱛᱟᱦᱮᱱᱟ᱾ ᱡᱤᱭᱟᱹᱲ ᱛᱟᱦᱮᱱᱟ᱾ ᱢᱮᱱᱠᱷᱟᱱ ᱱᱚᱣᱟ ᱥᱟᱱᱛᱟᱲ ᱮᱱᱮᱡ ᱥᱮᱨᱮᱧ ᱠᱚ ᱡᱤᱭᱟᱹᱲ ᱫᱚᱦᱚ ᱞᱟᱹᱜᱤᱫ ᱥᱚᱨᱠᱟᱨ ᱯᱟᱦᱴᱟ ᱠᱷᱚᱱ ᱠᱤ ᱚᱱᱠᱟ ᱡᱤᱭᱟᱹᱲ ᱫᱚᱦᱚ ᱨᱮᱱᱟᱜ ᱠᱟᱹᱢᱤ ᱦᱚᱨᱟ ᱥᱮ ᱠᱩᱨᱩᱢᱩᱴᱩ ᱠᱟᱫᱟᱭ, ᱱᱚᱝᱠᱟ ᱵᱟᱰᱟᱭ ᱢᱮᱱᱟᱜᱼᱟ ᱢᱟᱱᱚᱛᱤᱭᱟᱹ, ᱟᱢᱟᱜ ᱫᱤᱥᱟᱹᱛᱮ? ᱱᱤᱛᱚᱜ ᱫᱚ ᱟᱹᱰᱤ ᱨᱚᱠᱚᱢ ᱱᱚᱝᱠᱟ ᱯᱟᱱᱛᱷᱟ ᱜᱮ ᱮᱢᱟ ᱟᱠᱟᱫ ᱵᱚᱱᱟᱭ᱾ ᱱᱚᱜᱼᱚᱭ ᱡᱮᱢᱚᱱ ᱮᱱᱮᱡ ᱥᱮᱨᱮᱧ, ᱱᱚᱜᱼᱚᱭ ᱡᱮᱢᱚᱱ ᱠᱚᱢᱯᱤᱴᱤᱥᱟᱱ ᱠᱚᱦᱚᱸᱭ ᱫᱚᱦᱚᱭᱮᱫᱼᱟ᱾ ᱟᱨ ᱱᱤᱛᱚᱜ ᱫᱚ ᱟᱹᱰᱤ ᱥᱤᱞᱯᱤ ᱠᱚᱜᱮ ᱱᱚᱜᱼᱚᱭ ᱜᱚᱴᱟ ᱠᱚ ᱮᱱᱮᱡ ᱥᱮᱨᱮᱧᱮᱜᱼᱟ, ᱤᱫᱤᱭᱮᱫᱼᱟ ᱠᱚ ᱦᱟᱸᱰᱮ ᱱᱟᱰᱮ, ᱱᱚᱣᱟ ᱚᱱᱩᱥᱴᱷᱟᱱ ᱠᱚ ᱦᱩᱭᱩᱜ ᱠᱟᱱᱟ ᱥᱚᱨᱠᱟᱨ ᱵᱟᱠᱷᱨᱟ ᱠᱚᱦᱚᱸ, ᱚᱱᱟ ᱠᱚᱨᱮ ᱦᱚᱸᱠᱚ ᱪᱟᱞᱟᱜ ᱠᱟᱱ ᱜᱮᱭᱟ᱾ ᱢᱮᱱᱠᱷᱟᱱ ᱟᱵᱚ ᱥᱮᱬᱟ ᱫᱚᱦᱚᱭ ᱛᱮᱫᱚ ᱟᱵᱚ ᱫᱚ ᱚᱱᱮ ᱚᱱᱩᱥᱤᱞᱚᱱ ᱠᱮᱱᱫᱨᱚ ᱟᱵᱚ ᱫᱚ ᱫᱚᱨᱠᱟᱨᱚᱜ ᱠᱟᱱ ᱛᱟᱵᱚᱱᱟ᱾ ᱟᱪᱪᱷᱟ᱾ ᱮᱠᱟᱰᱮᱢᱤ ᱫᱚᱨᱠᱟᱨᱚᱜ ᱠᱟᱱ ᱛᱟᱵᱚᱱᱟ, ᱥᱚᱝᱜᱤᱛ ᱮᱠᱟᱰᱮᱢᱤ ᱫᱚᱨᱠᱟᱨᱚᱜ ᱠᱟᱱ ᱛᱟᱵᱚᱱᱟ᱾ ᱱᱚᱣᱟ ᱫᱚ ᱱᱚᱣᱟ ᱟᱵᱚᱣᱟᱜ ᱢᱟᱨᱟᱝ ᱢᱚᱛᱚᱣᱟᱜ, ᱡᱟᱦᱟᱸᱭ ᱠᱚ ᱟᱵᱚ ᱵᱚᱱ ᱪᱮᱫ ᱟᱠᱟᱫᱼᱟ, ᱩᱱᱠᱩ ᱠᱚᱵᱚᱱ ᱪᱟᱞᱟᱜ ᱠᱟᱱᱟ, ᱮᱱᱮᱡ ᱥᱮᱨᱮᱧᱮᱫᱼᱟ ᱵᱚᱱ᱾ ᱟᱵᱚ ᱫᱚ ᱜᱚᱴᱟ ᱵᱚᱱ ᱪᱟᱞᱟᱜ ᱠᱟᱱᱟ ᱵᱚᱱ, ᱮᱱᱮᱡ ᱥᱮᱨᱮᱧᱮᱫᱼᱟ ᱵᱚᱱ, ᱢᱮᱱᱠᱷᱟᱱ ᱥᱮᱪᱮᱫᱚᱜ ᱞᱟᱹᱜᱤᱫ ᱛᱮᱫᱚ, ᱱᱚᱣᱟ ᱫᱚᱦᱚ ᱞᱟᱹᱜᱤᱫ ᱛᱮᱫᱚ ᱚᱱᱠᱟ ᱫᱚ ᱱᱟᱦᱟᱜ ᱱᱤᱛ ᱫᱷᱟᱹᱨᱤᱡ ᱫᱚ ᱱᱟᱦᱟᱜ ᱟᱹᱣᱨᱤ ᱵᱚᱱ ᱧᱟᱢᱟ᱾ ᱟᱪᱪᱷᱟ, ᱢᱟᱱᱚᱛᱟᱱ ᱜᱚᱢᱠᱮ, ᱟᱢ ᱞᱟᱹᱭ ᱟᱵᱚᱱ ᱢᱮ ᱡᱮ ᱥᱚᱨᱠᱟᱨ ᱯᱟᱦᱴᱟ ᱠᱷᱚᱱ ᱠᱤ ᱚᱱᱠᱟᱱ ᱥᱮᱪᱮᱫ ᱟᱠᱷᱲᱟ ᱠᱚᱢ ᱫᱤᱥᱟᱹᱭᱮᱫᱟ, ᱡᱟᱦᱟᱸ ᱫᱚ ᱟᱵᱚᱭ ᱥᱟᱱᱛᱟᱲ ᱞᱟᱠᱪᱟᱨ ᱡᱤᱭᱟᱹᱲ ᱫᱚᱦᱚ ᱞᱟᱹᱜᱤᱫ ᱮ ᱠᱩᱨᱩᱢᱩᱴᱩ ᱟᱠᱟᱫᱼᱟ? ᱤᱧᱟᱹᱜ ᱫᱤᱥᱟᱹ ᱨᱮᱫᱚ ᱥᱚᱨᱠᱟᱨ ᱠᱷᱚᱱ ᱫᱚ ᱢᱤᱫᱴᱮᱱ ᱜᱮ ᱯᱚᱱᱛᱷᱟᱭ ᱦᱟᱛᱟᱣ ᱟᱠᱟᱫᱼᱟ, ᱚᱠᱟᱴᱟᱜ ᱤᱧ ᱧᱮᱞ ᱟᱠᱟᱫ, ᱚᱠᱟᱴᱟᱜ ᱤᱧ ᱵᱟᱰᱟᱭ ᱟᱠᱟᱫ, ᱢᱤᱢᱤᱫ ᱡᱟᱭᱜᱟ ᱨᱮ ᱠᱚᱢᱯᱤᱴᱤᱥᱚᱱ ᱦᱩᱭᱩᱜ ᱠᱟᱱᱟ, ᱠᱚᱢᱯᱤᱴᱤᱥᱚᱱ ᱮᱱᱮᱡ ᱥᱮᱨᱮᱧ᱾ ᱟᱪᱪᱷᱟ᱾ ᱟᱢ ᱢᱤᱫᱴᱮᱱ ᱟᱛᱳ ᱨᱮᱱ ᱠᱟᱱᱟᱢ, ᱤᱧ ᱢᱤᱫᱴᱮᱱ ᱟᱛᱳ ᱨᱮᱱ ᱠᱟᱹᱱᱟᱹᱧ, ᱟᱢᱟᱜ ᱟᱛᱳ ᱨᱮᱱ ᱢᱤᱫᱴᱮᱱ ᱰᱟᱱᱥ ᱜᱨᱩᱯ, ᱮᱱᱮᱡ ᱥᱮᱨᱮᱧ ᱜᱨᱩᱯ ᱢᱮᱱᱟᱜ ᱠᱚᱣᱟ, ᱤᱧᱟᱹᱜ ᱟᱛᱳ ᱨᱮᱱ ᱮᱱᱮᱡ ᱥᱮᱨᱮᱧ ᱜᱨᱩᱯ ᱢᱮᱱᱟᱜ ᱠᱚᱣᱟ᱾ ᱩᱱᱠᱩ ᱦᱚᱭᱛᱳ ᱢᱤᱫ ᱡᱟᱭᱜᱟ ᱨᱮ ᱱᱚᱝᱠᱟ ᱜᱮ ᱥᱚᱨᱠᱟᱨᱮ ᱫᱚᱦᱚ ᱠᱟᱜᱼᱟ ᱡᱮ ᱩᱢᱩᱠ ᱛᱟᱹᱨᱤᱠᱷ ᱫᱚ ᱱᱚᱰᱮ ᱰᱟᱱᱥ ᱠᱚᱢᱯᱤᱴᱤᱥᱚᱱ ᱦᱩᱭᱩᱜᱼᱟ, ᱮᱱᱮᱡ ᱥᱮᱨᱮᱧ ᱠᱚᱢᱯᱤᱴᱤᱥᱚᱱ ᱦᱩᱭᱩᱜᱼᱟ᱾ ᱟᱨ ᱚᱱᱟ ᱠᱷᱟᱹᱛᱤᱨ ᱛᱮ ᱢᱤᱢᱤᱫ ᱟᱛᱳ ᱠᱷᱚᱱ ᱚᱸᱰᱮ ᱠᱚ ᱥᱮᱱ ᱡᱟᱨᱣᱟᱜᱼᱟ, ᱮᱱᱮᱡ ᱰᱨᱮᱥ ᱠᱚ ᱦᱚᱨᱚᱜ ᱠᱟᱜᱼᱟ ᱵᱤᱵᱷᱤᱱᱱᱚ᱾ ᱟᱪᱪᱷᱟ᱾ ᱦᱮᱸ, ᱱᱟᱭᱚ ᱠᱚ, ᱠᱚᱲᱟ ᱠᱚ, ᱩᱱᱠᱩ ᱚᱱᱠᱟ ᱞᱮᱠᱟ ᱰᱨᱮᱥ ᱦᱚᱨᱚᱜ ᱥᱟᱯᱲᱟᱣ ᱠᱟᱛᱮ ᱠᱚ ᱪᱟᱞᱟᱜᱼᱟ ᱟᱱᱮ᱾ ᱟᱨ ᱚᱸᱰᱮ ᱠᱚ ᱯᱟᱨᱴᱤᱥᱤᱯᱮᱴ ᱟᱱᱮ᱾ ᱟᱨ ᱚᱠᱚᱭ ᱫᱚ ᱯᱷᱟᱥᱴ ᱮᱱᱟ, ᱚᱠᱚᱭ ᱫᱚᱭ ᱥᱮᱠᱮᱱᱰ ᱮᱱᱟ, ᱚᱠᱚᱭ ᱫᱚᱭ ᱛᱷᱟᱨᱰ ᱮᱱᱟ᱾ ᱱᱚᱝᱠᱟ ᱢᱤᱢᱤᱫ ᱟᱛᱳ ᱨᱮᱱ, ᱟᱨ ᱚᱠᱚᱭ ᱫᱚ ᱯᱷᱟᱥᱴ ᱮᱱᱟ, ᱩᱱᱠᱩ ᱫᱚ ᱥᱟᱨᱟ ᱵᱚᱪᱷᱚᱨ ᱥᱚᱨᱠᱟᱨ ᱴᱟᱠᱟ ᱠᱟᱹᱣᱰᱤ ᱮᱢᱟ ᱠᱚ ᱠᱟᱱᱟ᱾ ᱱᱚᱣᱟ ᱫᱚᱧ ᱵᱟᱰᱟᱭᱟ ᱱᱮ᱾ ᱟᱨ ᱚᱱᱟ ᱞᱮᱠᱟ ᱡᱮᱢᱚᱱ ᱪᱮᱫ ᱪᱮᱫ ᱥᱟᱯᱟᱵ ᱠᱤᱨᱤᱧ ᱦᱩᱭᱩᱜᱼᱟ, ᱰᱨᱮᱥ ᱠᱤᱨᱤᱧ ᱦᱩᱭᱩᱜᱼᱟ, ᱡᱮᱢᱚᱱ ᱛᱩᱢᱫᱟᱜ ᱴᱟᱢᱟᱠ, ᱱᱚᱣᱟ ᱠᱚ, ᱱᱚᱣᱟ ᱞᱟᱹᱜᱤᱫ ᱴᱟᱠᱟ ᱦᱚᱸᱭ ᱮᱢᱟ ᱠᱚ ᱠᱟᱱᱟ᱾ ᱟᱪᱪᱷᱟ᱾ ᱛᱟ ᱱᱚᱣᱟ ᱨᱮᱱᱟᱜ ᱡᱤᱭᱟᱹᱲ ᱫᱚᱦᱚ ᱨᱮᱱᱟᱜ ᱥᱚᱨᱠᱟᱨ ᱦᱚᱸ ᱟᱹᱰᱤᱴᱟᱜ ᱜᱮ ᱟᱹᱰᱤ ᱛᱮᱫ ᱜᱮ ᱜᱚᱲᱚᱭ ᱠᱩᱨᱩᱢᱩᱴᱩ ᱟᱹᱜᱩ ᱠᱟᱜᱼᱟ ᱱᱮ, ᱟᱨᱮ ᱠᱩᱨᱩᱢᱩᱴᱩ ᱨᱮ ᱢᱮᱱᱟᱭᱟ᱾ ᱱᱚᱜᱼᱚᱭ ᱡᱮ ᱮᱱᱮᱡ ᱥᱮᱨᱮᱧ ᱡᱤᱭᱟᱹᱲ ᱫᱚᱦᱚ ᱞᱟᱹᱜᱤᱫ ᱥᱚᱨᱠᱟᱨ ᱯᱟᱦᱴᱟ ᱠᱷᱚᱱ ᱦᱚᱸ ᱠᱩᱨᱩᱢᱩᱴᱩ ᱫᱚᱭ ᱫᱷᱩᱨᱟᱹᱣ ᱟᱠᱟᱱᱟ᱾ ᱱᱚᱣᱟ ᱮᱱᱮᱡ ᱥᱮᱨᱮᱧ ᱡᱤᱭᱟᱹᱲ ᱫᱚᱦᱚ ᱞᱟᱹᱜᱤᱫ ᱢᱟᱱᱚᱛᱤᱭᱟᱹ ᱴᱷᱮᱱ ᱠᱩᱠᱞᱤ, ᱡᱮ ᱟᱢᱟᱜ ᱦᱩᱫᱤᱥ ᱛᱮ ᱥᱮ ᱟᱢ ᱫᱟᱨᱟᱭ ᱛᱮ ᱚᱱᱠᱟ ᱠᱤ ᱥᱮᱪᱮᱫ ᱦᱚᱨᱟᱢ ᱠᱩᱨᱩᱢᱩᱴᱩ ᱟᱠᱟᱫᱟ? ᱚᱱᱠᱟ ᱥᱮᱪᱮᱫ ᱦᱚᱨᱟ ᱫᱚ ᱢᱤᱫ ᱨᱚᱠᱚᱢ ᱠᱩᱨᱩᱢᱩᱴᱩ ᱪᱟᱞᱟᱜ ᱠᱟᱱᱟ᱾ ᱟᱵᱚ ᱦᱟᱯᱮᱱ ᱫᱤᱱ ᱨᱮ ᱦᱟᱯᱲᱟᱢ ᱠᱚᱣᱟᱜ ᱱᱚᱣᱟ ᱢᱟᱨᱮ ᱮᱱᱮᱡ ᱥᱮᱨᱮᱧ ᱠᱚ ᱛᱟᱵᱚᱱ ᱚᱠᱟ ᱞᱮᱠᱟᱛᱮ, ᱪᱮᱫ ᱞᱮᱠᱟᱛᱮ ᱵᱚᱱ ᱫᱚᱦᱚᱭᱟ ᱟᱨ ᱚᱠᱟ ᱞᱮᱠᱟᱛᱮ ᱵᱟᱝ ᱟᱫᱚᱜ ᱛᱟᱵᱚᱱᱟ, ᱟᱵᱚ ᱦᱚᱸ ᱮᱴᱟᱜ ᱡᱟᱹᱛᱤ ᱠᱚ ᱞᱮᱠᱟ ᱪᱮᱫ ᱞᱮᱠᱟ ᱵᱚᱱ ᱫᱚᱦᱚᱭᱟ, ᱱᱚᱜᱼᱚ ᱱᱚᱝᱠᱟᱱᱟᱜ ᱢᱤᱫᱴᱟᱝ ᱠᱩᱨᱩᱢᱩᱴᱩ ᱥᱟᱵ ᱫᱚ ᱥᱟᱵ ᱦᱩᱭᱩᱜ ᱠᱟᱱᱟ, ᱡᱟᱛᱮ ᱢᱤᱫ ᱫᱤᱱ ᱦᱤᱞᱳᱜ ᱟᱵᱚ ᱦᱚᱸ ᱱᱚᱝᱠᱟ ᱱᱩᱠᱩ ᱮᱴᱟᱜ ᱡᱟᱹᱛᱤ ᱠᱚ ᱞᱮᱠᱟ ᱛᱟᱦᱮᱱ ᱛᱟᱠᱚ ᱢᱟ᱾ ᱠᱩᱨᱩᱢᱩᱴᱩᱭᱮᱫᱟ, ᱟᱢᱟᱜ ᱦᱩᱫᱤᱥ ᱮᱫᱟᱢ ᱡᱮ ᱱᱚᱝᱠᱟ ᱢᱤᱫᱴᱟᱝ ᱠᱩᱨᱩᱢᱩᱴᱩᱭᱟ᱾ ᱠᱩᱨᱩᱢᱩᱴᱩ ᱦᱳᱭ, ᱪᱟᱞᱟᱜ ᱟᱪᱪᱷᱟ, ᱢᱟᱱᱚᱛᱟᱱ ᱜᱚᱢᱠᱮ, ᱟᱢ ᱞᱟᱹᱭ ᱛᱟᱵᱚᱱ ᱢᱮ, ᱟᱢᱟᱜ ᱦᱩᱫᱤᱥ ᱛᱮ ᱥᱮ ᱟᱢᱟᱜ ᱠᱟᱹᱢᱤ ᱦᱚᱨᱟ ᱠᱩᱨᱩᱢᱩᱴᱩ ᱛᱮᱠᱤ ᱚᱱᱠᱟᱢ ᱡᱤᱭᱟᱹᱲ ᱫᱚᱦᱚ ᱞᱟᱹᱜᱤᱫ ᱮᱢ ᱠᱩᱨᱩᱢᱩᱴᱩ ᱟᱠᱟᱫᱟ ᱡᱮ ᱟᱵᱚᱱᱟᱜ ᱥᱟᱱᱛᱟᱲ ᱞᱟᱠᱪᱟᱨ ᱮᱱᱮᱡ ᱥᱮᱨᱮᱧ ᱥᱮᱬᱟ ᱟᱠᱚ ᱠᱟᱱᱟ? ᱚᱱᱟ ᱵᱟᱵᱚᱛ ᱨᱮᱫᱚ ᱱᱤᱭᱟᱹᱜᱤᱧ ᱞᱟᱹᱭᱟ, ᱮᱱᱮᱡ ᱥᱮᱨᱮᱧ ᱤᱧ ᱫᱚ ᱚᱠᱟ ᱫᱚᱠᱚ ᱢᱤᱛᱟᱹᱧ ᱜᱮᱭᱟ, ᱤᱧ ᱨᱮᱱ ᱜᱤᱫᱽᱨᱟᱹ ᱥᱮᱬᱟᱣᱟᱭ ᱢᱮ᱾ ᱤᱧ ᱫᱚ ᱚᱱᱠᱟ ᱮᱠᱟᱰᱮᱢᱤ ᱤᱭᱟᱹ ᱞᱮᱠᱟ ᱫᱚ ᱵᱟᱹᱧ ᱵᱮᱱᱟᱣ ᱠᱟᱜᱼᱟ᱾ ᱡᱟᱦᱟᱸᱭ ᱦᱚᱭᱛᱳ ᱥᱮᱬᱟ ᱞᱟᱹᱜᱤᱫ ᱮ ᱢᱮᱱᱟ, ᱩᱱᱤ ᱫᱚᱧ ᱥᱮᱬᱟᱣᱟᱭᱟ᱾ ᱛᱚ ᱡᱟᱦᱟᱸ ᱦᱚᱭᱛᱳ ᱱᱚᱣᱟ ᱞᱟᱹᱜᱤᱫ ᱛᱮ ᱫᱮᱵᱚᱱ ᱤᱭᱟᱹ ᱥᱟᱯᱲᱟᱜᱼᱟ ᱱᱮ, ᱟᱨ ᱚᱱᱟᱨᱮ ᱥᱮᱨᱮᱧ, ᱨᱟᱦᱟ ᱮᱢᱟᱱ ᱠᱚ ᱦᱚᱭᱛᱳ ᱠᱚ ᱢᱤᱛᱟᱹᱧᱟ, ᱚᱱᱟᱧ ᱥᱮᱬᱟ ᱟᱠᱚᱣᱟ᱾ ᱱᱚᱜᱼᱚᱭ ᱡᱮ ᱮᱴᱟᱜ ᱡᱟᱹᱛᱤ ᱠᱚᱣᱟᱜ ᱧᱮᱞᱚᱜᱚᱜ ᱠᱟᱱᱟ, ᱮᱱᱮᱡ ᱥᱮᱨᱮᱧ ᱨᱮᱱᱟᱜ ᱥᱠᱩᱞ ᱢᱮᱱᱟᱜᱼᱟ, ᱠᱚᱞᱮᱡᱽ ᱢᱮᱱᱟᱜᱼᱟ, ᱤᱭᱩᱱᱤᱵᱷᱟᱨᱥᱤᱴᱤ ᱢᱮᱱᱟᱜᱼᱟ, ᱛᱚ ᱟᱵᱚᱱᱟᱜ ᱥᱮ ᱥᱟᱱᱛᱟᱲ ᱮᱱᱮᱡ ᱥᱮᱨᱮᱧ ᱚᱱᱠᱟᱱᱟᱜ ᱠᱤ ᱩᱱᱟᱹᱜ ᱫᱷᱟᱹᱨᱤᱡ ᱥᱮᱴᱮᱨ ᱟᱠᱟᱱᱟ? ᱢᱟᱱᱚᱛ ᱢᱟᱱᱚᱛᱤᱭᱟᱹ, ᱟᱢᱟᱜ ᱪᱤᱱᱛᱟᱹ ᱵᱷᱟᱵᱽᱱᱟ? ᱥᱮᱴᱮᱨ ᱫᱚ ᱚᱱᱠᱟ ᱫᱚ ᱱᱟᱦᱟᱜ ᱵᱟᱝ ᱥᱮᱴᱮᱨ ᱟᱠᱟᱱ ᱛᱟᱵᱚᱱᱟ, ᱛᱚᱵᱮ ᱠᱤᱪᱷᱩ ᱤᱭᱩᱱᱤᱵᱷᱟᱨᱥᱤᱴᱤ ᱠᱚᱨᱮ ᱫᱚ ᱚᱸᱰᱮ ᱫᱚ ᱟᱵᱚᱣᱟᱜ ᱱᱚᱣᱟ ᱮᱱᱮᱡ ᱥᱮᱨᱮᱧ ᱤᱫᱤ ᱠᱟᱛᱮ ᱠᱚ ᱪᱚᱨᱪᱟᱭᱮᱫᱼᱟ᱾ ᱟᱨ ᱚᱱᱠᱟᱱᱟᱜ ᱮᱠᱟᱰᱮᱢᱤ, ᱚᱱᱠᱟᱱᱟᱜ ᱟᱵᱚᱣᱟᱜ ᱫᱚ ᱪᱚᱨᱪᱟ ᱡᱟᱭᱜᱟ ᱫᱚ ᱟᱵᱚᱣᱟᱜ ᱫᱚ ᱵᱟᱹᱱᱩᱜᱼᱟ, ᱱᱤᱛ ᱫᱷᱟᱹᱨᱤᱡ ᱦᱚᱸ ᱱᱟᱜ ᱵᱟᱹᱱᱩᱜ ᱟᱱ ᱛᱟᱵᱚᱱᱟ᱾ ᱢᱟᱱᱚᱛᱟᱱ ᱜᱚᱢᱠᱮ, ᱟᱢ ᱞᱟᱹᱭ ᱟᱵᱚᱱ ᱢᱮ ᱛᱟᱦᱞᱮ, ᱚᱱᱠᱟᱱᱟᱜ ᱥᱮ ᱟᱢᱟᱜ ᱫᱤᱥᱟᱹᱛᱮ ᱡᱮ ᱮᱱᱮᱡ ᱥᱮᱨᱮᱧ, ᱥᱟᱱᱛᱟᱲᱤ ᱮᱱᱮᱡ ᱥᱮᱨᱮᱧ ᱛᱮ ᱚᱱᱠᱟᱱᱟᱜ ᱠᱤ ᱦᱩᱫᱤᱥ ᱫᱤᱥᱟᱹ ᱢᱮᱱᱟᱜ ᱛᱟᱢᱟ ᱡᱮ ᱚᱠᱟ ᱞᱮᱠᱟᱛᱮ ᱚᱸᱰᱮ ᱵᱚᱱ ᱥᱮᱴᱮᱨ ᱦᱚᱪᱚᱭᱟ? ᱤᱧᱟᱹᱜ ᱦᱩᱫᱤᱥ ᱨᱮᱫᱚ ᱱᱚᱣᱟ ᱠᱟᱱᱟ, ᱟᱵᱚ ᱜᱮ ᱟᱯᱱᱟᱨ ᱛᱮᱵᱚᱱ ᱦᱩᱫᱤᱥᱚᱜ ᱢᱟ᱾ ᱮᱱᱛᱮᱫ ᱟᱵᱚᱣᱟᱜ ᱱᱚᱣᱟ ᱫᱚ ᱪᱮᱫ ᱠᱟᱱᱟ, ᱯᱤᱲᱦᱤ ᱠᱮ ᱯᱤᱲᱦᱤ ᱱᱚᱣᱟ ᱫᱚ ᱚᱠᱟᱴᱟᱜ ᱦᱩᱭ ᱦᱤᱡᱩᱜ ᱠᱟᱱ, ᱱᱚᱣᱟ ᱫᱚ ᱟᱵᱚ ᱫᱚ ᱮᱠᱟᱰᱮᱢᱤ ᱨᱮ ᱥᱮᱱ ᱠᱟᱛᱮ ᱛᱤᱱᱟᱹᱜ ᱜᱟᱱ ᱠᱚ ᱥᱮᱬᱟ ᱟᱵᱚᱱᱟ, ᱟᱵᱚᱨᱮᱱ ᱪᱤᱪᱤᱫ ᱠᱚ, ᱩᱱᱠᱩ ᱛᱤᱱᱟᱹᱜ ᱜᱟᱱ ᱠᱚ ᱵᱟᱰᱟᱭᱟ, ᱛᱤᱱᱟᱹᱜ ᱜᱟᱱ ᱠᱚ ᱪᱮᱫ ᱟᱠᱟᱫᱼᱟ᱾ ᱤᱧᱟᱹᱜ ᱦᱩᱫᱤᱥ ᱨᱮᱫᱚ ᱟᱵᱚᱣᱟᱜ ᱚᱠᱟᱴᱟᱜ, ᱟᱵᱚᱣᱟᱜ ᱥᱮᱨᱮᱧ ᱤᱭᱟᱹ ᱠᱚᱫᱚ ᱟᱹᱰᱤ ᱠᱤᱥᱟᱹᱬ ᱜᱮᱛᱟ ᱵᱚᱱᱟ᱾ ᱟᱹᱰᱤ ᱠᱤᱥᱟᱹᱬ ᱜᱮᱛᱟ ᱵᱚᱱᱟ᱾ ᱱᱚᱣᱟ ᱫᱚ ᱪᱮᱫ ᱠᱟᱱᱟ, ᱟᱯᱱᱟᱨ ᱟᱯᱱᱟᱨ ᱛᱮᱜᱮ ᱚᱱᱟ ᱵᱚᱱ ᱠᱩᱨᱩᱢᱩᱴᱩᱭ ᱢᱟ᱾ ᱟᱪᱪᱷᱟ᱾ ᱟᱨ ᱟᱵᱚ ᱜᱮ ᱡᱮ ᱚᱱᱟ ᱮᱠᱟᱰᱮᱢᱤ ᱫᱚ ᱵᱟᱹᱧ ᱧᱮᱞ ᱟᱠᱟᱫᱼᱟ᱾ ᱟᱪᱪᱷᱟ, ᱟᱪᱪᱷᱟ᱾ ᱮᱠᱮᱱ ᱢᱤᱫ ᱡᱟᱭᱜᱟ ᱨᱮ ᱮᱱᱮᱡ ᱨᱮᱭᱟᱜ ᱮᱠᱟᱰᱮᱢᱤ ᱢᱮᱱᱟᱜ ᱟᱹᱱᱤᱡ, ᱚᱠᱟᱴᱟᱜ ᱫᱚᱧ ᱧᱮᱞ ᱟᱹᱜᱩ ᱟᱠᱟᱫᱼᱟ᱾ ᱟᱪᱪᱷᱟ᱾ ᱫᱩᱢᱠᱟᱹ ᱨᱮ᱾ ᱟᱪᱪᱷᱟ᱾ ᱮᱱᱮᱡ ᱠᱚ ᱥᱮᱬᱟ ᱟᱠᱚᱣᱟ᱾ ᱟᱪᱪᱷᱟ, ᱟᱪᱪᱷᱟ᱾ ᱤᱱᱟᱹᱜᱮ᱾ ᱢᱟᱱᱮ ᱟᱵᱚᱛᱮ ᱥᱮᱪᱮᱫ ᱟᱠᱷᱲᱟ ᱛᱚᱨᱟᱣ ᱦᱩᱭᱩᱜ ᱛᱟᱵᱚᱱᱟ, ᱟᱨ ᱟᱵᱚᱛᱮ ᱚᱸᱰᱮ ᱢᱟᱪᱮᱫᱚᱜ ᱦᱩᱭᱩᱜ ᱛᱟᱵᱚᱱᱟ, ᱟᱨ ᱟᱵᱚ ᱛᱮᱜᱮ ᱥᱮᱬᱟ ᱠᱚ ᱦᱩᱭᱩᱜ ᱛᱟᱵᱚᱱᱟ᱾ ᱦᱩᱭᱩᱜ ᱛᱟᱵᱚᱱᱟ᱾ ᱛᱟᱦᱞᱮ ᱱᱚᱣᱟ ᱫᱚ ᱦᱩᱭᱩᱜ ᱠᱟᱱᱟ ᱥᱟᱱᱛᱟᱲ ᱠᱚᱣᱟᱜ ᱮᱱᱮᱡ ᱥᱮᱨᱮᱧ ᱨᱩ ᱨᱟᱦᱟ ᱟᱵᱚ ᱛᱮᱜᱮ ᱪᱟᱨᱪᱟᱣ ᱦᱚᱪᱚ ᱦᱩᱭᱩᱜ ᱛᱟᱵᱚᱱᱟ, ᱟᱵᱚ ᱛᱮᱜᱮ ᱥᱮᱪᱮᱫ ᱟᱠᱷᱲᱟ ᱛᱮᱭᱟᱨ ᱠᱟᱛᱮ, ᱟᱵᱚ ᱠᱚᱜᱮ ᱢᱟᱪᱮᱫ ᱠᱟᱛᱮ, ᱟᱨ ᱦᱟᱯᱮᱱ ᱯᱚᱯᱚᱲᱟ ᱠᱚ ᱥᱮᱬᱟ ᱟᱠᱚᱣᱟ᱾ ᱱᱚᱝᱠᱟ ᱛᱮᱜᱮ ᱞᱟᱠᱪᱟᱨ ᱮᱱᱮᱡ ᱥᱮᱨᱮᱧ ᱫᱚ ᱡᱤᱭᱟᱹᱲ ᱛᱟᱦᱮᱱᱟ᱾ ᱡᱤᱭᱟᱹᱲ ᱛᱟᱦᱮᱱᱟ᱾ ᱡᱮᱣᱮᱫ ᱛᱟᱦᱮᱱᱟ᱾ ᱟᱹᱰᱤ ᱱᱟᱯᱟᱭ ᱦᱩᱫᱤᱥ᱾ ᱢᱩᱪᱟᱹᱫ ᱨᱮ ᱞᱟᱹᱭ ᱟᱵᱚᱱ ᱵᱤᱱ, ᱡᱮ ᱢᱟᱱᱚᱛᱤᱭᱟᱹ, ᱛᱚ ᱟᱢᱟᱜ ᱥᱟᱸᱫᱮᱥ ᱞᱟᱹᱭ ᱟᱵᱚᱱ ᱢᱮ ᱡᱮ ᱦᱟᱯᱮᱱ ᱯᱚᱯᱚᱝᱲᱟ ᱠᱚ ᱚᱠᱟ ᱞᱮᱠᱟ ᱛᱮᱠᱚ ᱞᱟᱦᱟᱜᱼᱟ, ᱥᱮ ᱱᱚᱜᱼᱚ ᱱᱚᱝᱠᱟᱱ ᱥᱚᱯᱷᱚᱞ ᱨᱮ ᱡᱟᱦᱟᱸ ᱟᱢᱮᱢ ᱥᱮᱴᱮᱨ ᱟᱠᱟᱱᱟ, ᱡᱟᱦᱟᱸ ᱫᱚ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱥᱤᱨᱯᱟᱹᱢ ᱦᱟᱢᱮᱴ ᱟᱠᱟᱫᱟ, ᱛᱚ ᱱᱚᱝᱠᱟᱱ ᱴᱷᱟᱶ ᱨᱮ ᱥᱮᱴᱮᱨᱚᱜ ᱞᱟᱹᱜᱤᱫ ᱟᱢᱟᱜ ᱥᱟᱸᱫᱮᱥ ᱞᱟᱹᱭ ᱥᱚᱫᱚᱨ ᱟᱵᱚᱱ ᱢᱮ᱾ ᱥᱟᱸᱫᱮᱥᱤᱧ ᱞᱟᱹᱭ ᱟᱵᱚᱱᱟ, ᱯᱩᱭᱞᱩ ᱢᱚᱛᱚ ᱫᱚ ᱟᱭᱳ ᱵᱟᱵᱟ ᱠᱚᱜᱮᱧ ᱞᱟᱹᱭ ᱟᱠᱚᱣᱟ ᱡᱮ ᱟᱵᱚ ᱢᱟᱨᱮ ᱮᱱᱮᱡ ᱥᱮᱨᱮᱧ ᱡᱟᱦᱟᱸ ᱛᱤᱱᱟᱹᱜ ᱟᱵᱚ ᱢᱮᱱᱟᱜ ᱛᱟᱵᱚᱱ ᱫᱚ, ᱚᱱᱟ ᱠᱚ ᱜᱤᱫᱽᱨᱟᱹ ᱠᱚ ᱥᱮᱨᱮᱧ ᱵᱚᱱ ᱥᱮᱬᱟ ᱟᱠᱚ ᱛᱟᱵᱚᱱᱟ᱾ ᱵᱟᱵᱚᱱ ᱵᱟᱲᱟᱭ ᱠᱷᱟᱱ ᱫᱚ ᱟᱨᱦᱚᱸ ᱵᱚᱱ ᱦᱟᱯᱲᱟᱢ ᱠᱚᱵᱚᱱ ᱯᱟᱸᱡᱟ ᱠᱚᱣᱟ, ᱩᱱᱠᱩ ᱠᱚᱴᱷᱮᱱ ᱠᱚ ᱥᱮᱬᱟᱭ ᱛᱟᱵᱚᱱ ᱢᱟ᱾ ᱱᱤᱛᱚᱜᱟᱜ ᱡᱟᱦᱟᱸ ᱮᱱᱮᱡ ᱥᱮᱨᱮᱧ ᱪᱟᱞᱟᱜ ᱠᱟᱱᱟ, ᱱᱚᱣᱟ ᱫᱚᱵᱚᱱ ᱪᱚᱨᱪᱟᱭᱟ, ᱢᱮᱱᱠᱷᱟᱱ ᱟᱵᱚᱣᱟᱜ ᱱᱚᱣᱟ ᱡᱷᱚᱛᱚ ᱱᱚᱣᱟ ᱢᱟᱨᱮ ᱮᱱᱮᱡ ᱥᱮᱨᱮᱧ ᱱᱚᱣᱟ ᱵᱚᱱ ᱥᱟᱵ ᱫᱚᱦᱚᱭᱟ ᱞᱟᱦᱟᱨᱮ, ᱛᱟᱨᱯᱚᱨᱮ ᱚᱱᱟ ᱠᱚᱵᱚᱱ ᱧᱮᱞᱟ᱾ ᱤᱱᱟᱹ ᱠᱷᱟᱱ ᱜᱮ ᱟᱵᱚ ᱟᱹᱰᱤ ᱟᱵᱚᱣᱟᱜ ᱛᱮᱜᱮ ᱵᱚᱱ ᱠᱤᱥᱟᱹᱬᱚᱜᱼᱟ᱾ ᱟᱵᱚ ᱫᱚ ᱮᱴᱟᱜ ᱦᱚᱲᱟᱜ ᱥᱮᱨᱮᱧ ᱫᱚ ᱵᱟᱝ ᱥᱮᱨᱮᱧ ᱦᱩᱭᱩᱜ ᱛᱟᱵᱚᱱᱟ᱾ ᱟᱨ ᱱᱚᱜᱼᱚᱭ ᱡᱟᱦᱟᱸ ᱟᱵᱚ ᱱᱤᱛᱚᱜ ᱵᱚᱱ ᱮᱱᱮᱡᱮᱜᱼᱟ ᱱᱚᱣᱟ ᱠᱮᱥᱮᱴ ᱠᱚᱛᱮ, ᱱᱚᱣᱟ ᱦᱚᱸ ᱟᱵᱚ ᱠᱟᱹᱴᱤᱡ ᱱᱩᱠᱩ ᱟᱹᱛᱩ ᱦᱚᱸ ᱨᱮᱦᱚᱸ ᱱᱩᱠᱩ ᱢᱟᱹᱡᱷᱤ ᱵᱟᱵᱟ ᱠᱚ ᱠᱟᱹᱴᱤᱡ ᱤᱧ ᱞᱟᱹᱭ ᱟᱠᱚᱣᱟ᱾ ᱟᱵᱚ ᱱᱩᱠᱩ ᱜᱤᱫᱽᱨᱟᱹ ᱠᱚᱫᱚ ᱱᱤᱛᱚᱜ ᱫᱚᱧ ᱞᱟᱹᱭᱟ ᱡᱮ ᱦᱟᱥᱟ ᱞᱮᱠᱟ ᱞᱟᱹᱵᱤᱫ ᱦᱚᱲ ᱠᱟᱱᱟ ᱠᱚ ᱱᱩᱠᱩ ᱫᱚ᱾ ᱪᱮᱫ ᱞᱮᱠᱟ ᱜᱮ ᱦᱟᱥᱟ ᱢᱩᱨᱛᱤᱢ ᱡᱩᱛ ᱫᱚ, ᱚᱱᱠᱟ ᱜᱮ ᱡᱩᱛᱩᱜᱼᱟ᱾ ᱜᱤᱫᱽᱨᱟᱹ ᱦᱚᱸ ᱚᱱᱠᱟ ᱢᱚᱱᱮ ᱛᱟᱠᱚ ᱜᱮ᱾ ᱜᱤᱫᱽᱨᱟᱹ ᱫᱚ ᱡᱟᱦᱟᱸ ᱠᱚ ᱧᱮᱞᱮᱜᱼᱟ, ᱚᱱᱟ ᱜᱮᱠᱚ ᱪᱮᱫᱮᱜᱼᱟ᱾ ᱟᱵᱚ ᱠᱟᱹᱴᱤᱡ ᱪᱮᱸᱜᱷᱟ ᱵᱚᱱ ᱛᱟᱦᱮᱸ ᱞᱮᱱ ᱠᱷᱟᱱ ᱜᱮ ᱱᱩᱠᱩ ᱜᱤᱫᱽᱨᱟᱹ ᱦᱚᱸ ᱴᱷᱤᱠ ᱟᱵᱚᱣᱟᱜ ᱦᱚᱨ ᱛᱮᱜᱮ ᱠᱚ ᱛᱟᱲᱟᱢᱟ ᱟᱨ ᱟᱵᱚᱣᱟᱜ ᱢᱟᱨᱮ ᱥᱮᱨᱮᱧ ᱦᱚᱸᱠᱚ, ᱮᱱᱮᱡ ᱥᱮᱨᱮᱧ ᱦᱚᱸᱠᱚ ᱥᱟᱵ ᱫᱚᱦᱚᱭ ᱛᱟᱵᱚᱱᱟ᱾ ᱮᱠᱫᱚᱢ᱾ ᱛᱚ ᱢᱟᱱᱚᱛᱟᱱ ᱜᱚᱢᱠᱮ, ᱟᱢ ᱞᱟᱹᱭ ᱟᱵᱚᱱ ᱢᱮ ᱟᱢᱟᱜ ᱦᱟᱯᱮᱱ ᱯᱚᱯᱚᱝᱲᱟ ᱠᱚ ᱞᱟᱹᱜᱤᱫ ᱟᱢᱟᱜ ᱥᱟᱸᱫᱮᱥ᱾ ᱤᱧᱟᱹᱜ ᱥᱟᱸᱫᱮᱥ ᱫᱚ ᱱᱤᱭᱟᱹ ᱠᱟᱱᱟ, ᱡᱮᱢᱚᱱ ᱩᱱᱠᱩ ᱠᱚ ᱥᱤᱯᱤᱧ ᱨᱟᱠᱟᱵ ᱛᱟᱵᱚᱱ, ᱟᱞᱚ ᱠᱚ ᱦᱤᱲᱤᱧ ᱢᱟ᱾ ᱚᱱᱟ ᱡᱚᱜᱟᱲ ᱡᱚᱛᱚᱱ ᱪᱮᱫ ᱞᱮᱠᱟ ᱦᱟᱯᱲᱟᱢ ᱠᱚᱠᱚ ᱡᱚᱜᱟᱲ ᱡᱚᱛᱚᱱ ᱠᱟᱛᱮ ᱠᱚ ᱟᱵᱚ ᱠᱚ ᱱᱟᱦᱟᱜ ᱨᱮᱱ ᱟᱵᱚ ᱡᱟᱦᱟᱸᱭ ᱢᱮᱱᱟᱜ ᱵᱚᱱᱟ, ᱵᱚᱱ ᱵᱟᱰᱟᱭ ᱟᱠᱟᱫ, ᱟᱸᱡᱚᱢ ᱟᱠᱟᱫ, ᱪᱮᱫ ᱟᱠᱟᱫ, ᱱᱚᱣᱟ ᱜᱮ ᱟᱵᱚᱨᱮᱱ ᱛᱟᱭᱚᱢ ᱫᱟᱨᱟᱢ ᱨᱮ ᱩᱱᱠᱩ ᱵᱚᱱ ᱪᱮᱫ ᱟᱠᱚ᱾ ᱱᱚᱣᱟ ᱠᱟᱱᱟ ᱢᱟᱨᱟᱝ ᱠᱟᱛᱷᱟ᱾ ᱵᱟᱵᱚᱱ ᱪᱮᱫ ᱫᱟᱲᱮ ᱠᱚ ᱠᱷᱟᱱ ᱫᱚ ᱮᱠᱫᱚᱢ ᱧᱩᱛ ᱨᱮᱠᱚ ᱛᱟᱦᱮᱱᱟ᱾ ᱤᱧᱟᱹᱜ ᱫᱚ ᱱᱤᱭᱟᱹ ᱜᱮ ᱢᱮᱱ ᱨᱮᱭᱟᱜ, ᱥᱤᱯᱤᱧ ᱨᱟᱠᱟᱵ, ᱚᱱᱠᱟ ᱟᱭᱢᱟ ᱜᱤᱧ ᱥᱮᱨᱮᱧ ᱟᱹᱜᱩ ᱟᱠᱟᱫᱼᱟ ᱱᱮ ᱮᱱᱛᱮᱫ᱾ ᱟᱫᱚ ᱮᱱᱦᱚᱸ ᱵᱚᱞᱮ ᱚᱱᱟ ᱡᱮᱢᱚᱱ ᱥᱤᱯᱤᱧ ᱨᱟᱠᱟᱵ ᱠᱚ, ᱚᱱᱟ ᱜᱮ ᱡᱟᱛᱮ ᱠᱚ ᱠᱩᱨᱩᱢᱩᱴᱩᱭ ᱟᱨ ᱚᱱᱟ ᱜᱮᱵᱚᱱ ᱮᱢᱟ ᱠᱚ᱾ ᱤᱛᱟᱹ ᱮᱢᱚᱜ ᱨᱮᱱ ᱫᱚ ᱟᱵᱚ ᱠᱟᱱᱟ ᱵᱚᱱ ᱟᱨ ᱩᱱᱠᱩ ᱫᱚ ᱚᱱᱟ ᱤᱛᱟᱹ ᱠᱚ ᱤᱨᱟ ᱱᱮ᱾ ᱟᱭᱢᱟ ᱫᱟᱢᱟᱱ ᱥᱟᱸᱫᱮᱥ, ᱡᱟᱦᱟᱸ ᱫᱚ ᱟᱵᱚ ᱵᱚᱱ ᱩᱱᱠᱩ ᱵᱚᱱ ᱮᱢ ᱪᱟᱞ ᱟᱠᱚ ᱠᱷᱟᱱ ᱟᱨ ᱩᱱᱠᱩ ᱠᱚ ᱪᱮᱫᱚᱜᱼᱟ ᱥᱮ ᱠᱚ ᱚᱱᱟ ᱠᱚ ᱥᱮᱬᱟᱭᱟ᱾ ᱱᱚᱣᱟ ᱜᱮ ᱟᱭᱢᱟ ᱫᱟᱢᱟᱱ ᱫᱤᱥ ᱦᱩᱫᱤᱥ᱾ ᱛᱚ ᱨᱩᱥᱤᱠᱟ, ᱡᱟᱣ ᱠᱷᱚᱱ ᱜᱮᱵᱤᱱ ᱥᱮᱨᱮᱧ ᱟᱹᱜᱩᱭᱮᱫᱟ ᱱᱚᱣᱟ ᱨᱮᱰᱤᱭᱳ ᱥᱟᱱᱛᱟᱲᱤ ᱟᱠᱷᱲᱟ ᱨᱮ, ᱚᱱᱟ ᱞᱮᱠᱟᱛᱮ ᱟᱸᱡᱚᱢ ᱥᱟᱱᱟᱭᱮᱫ ᱞᱮᱭᱟ ᱢᱟᱱᱚᱛᱤᱭᱟᱹ ᱢᱩᱨᱢᱩ ᱴᱷᱮᱱ ᱡᱮ ᱟᱢᱟᱜ ᱢᱤᱫᱴᱟᱝ ᱥᱮᱨᱮᱧ ᱥᱚᱫᱚᱨ ᱟᱵᱚᱱ ᱢᱮ ᱱᱤᱭᱟᱹ ᱢᱩᱪᱟᱹᱫ ᱚᱠᱛᱚ ᱨᱮ᱾ ᱱᱚᱣᱟ ᱫᱚ ᱢᱟᱨᱮ ᱫᱚᱝ ᱠᱟᱱᱟ᱾ ᱞᱟᱹᱭᱟ, ᱪᱮᱛᱟᱱ ᱫᱤᱥᱚᱢ ᱦᱩᱞᱢᱟᱞ ᱪᱤᱠᱟᱹᱛᱤᱧ ᱧᱮᱞ ᱧᱟᱢᱟ ᱜᱟᱛᱮᱧᱟᱜ ᱨᱩᱯ᱾ ᱱᱚᱣᱟ ᱜᱮ ᱱᱟᱜ ᱠᱤᱱ ᱨᱚᱯᱚᱲᱚᱜ ᱠᱟᱱᱟ᱾ ᱪᱮᱛᱟᱱ ᱫᱤᱥᱚᱢ ᱦᱩᱞ ᱢᱟᱞ ᱪᱤᱠᱟᱹᱛᱤᱧ ᱧᱮᱞ ᱧᱟᱢᱟ ᱜᱟᱛᱮᱧᱟᱜ ᱨᱩᱯ ᱜᱟ, ᱪᱤᱠᱟᱹᱛᱤᱧ ᱧᱮᱞ ᱧᱟᱢᱟ ᱜᱟᱛᱮᱧᱟᱜ ᱨᱩᱯ᱾ ᱟᱹᱰᱤ ᱢᱚᱡᱽ ᱥᱮᱨᱮᱧ ᱮᱢ ᱟᱸᱡᱚᱢᱟᱫ ᱵᱚᱱᱟ᱾ ᱛᱚ ᱢᱟᱱᱚᱛᱟᱱ ᱠᱤᱥᱠᱩ ᱜᱚᱢᱠᱮ, ᱟᱢ ᱦᱚᱸ ᱢᱟᱨᱮ ᱢᱤᱫᱴᱟᱝ ᱥᱮᱨᱮᱧ ᱟᱸᱡᱚᱢ ᱟᱵᱚᱱ ᱢᱮ, ᱡᱟᱦᱟᱸ ᱥᱮᱨᱮᱧ ᱟᱸᱡᱚᱢ ᱛᱮ ᱟᱸᱡᱚᱢᱤᱭᱟᱹ ᱠᱚ ᱩᱱᱠᱩ ᱠᱚ ᱛᱟᱸᱜᱤ ᱛᱟᱲᱟᱜ ᱨᱮᱠᱚ ᱛᱟᱦᱮᱱ ᱛᱟᱦᱮᱸᱫ, ᱚᱱᱠᱟᱱᱟᱜ ᱢᱤᱫᱴᱟᱝ ᱢᱟᱨᱮ ᱢᱤᱫᱴᱟᱝ ᱥᱮᱨᱮᱧ ᱟᱸᱡᱚᱢ ᱟᱵᱚᱱ ᱢᱮ᱾ ᱢᱟᱨᱮ ᱢᱤᱫᱴᱮᱱ ᱥᱮᱨᱮᱧ ᱤᱧ ᱥᱮᱨᱮᱧᱮᱫ ᱠᱟᱱᱟ᱾ ᱟᱵᱚ ᱫᱚ ᱯᱚᱨᱚᱵᱽ ᱯᱚᱨᱚᱵᱟᱥ ᱤᱭᱟᱹ ᱠᱚᱨᱮ, ᱡᱮᱢᱚᱱ ᱥᱚᱦᱨᱟᱭ, ᱥᱚᱦᱨᱟᱭ ᱵᱚᱱ ᱯᱚᱨᱚᱵᱚᱜᱼᱟ, ᱦᱚᱸ ᱢᱤᱫ ᱦᱚᱯᱚᱱ ᱮᱨᱟ, ᱡᱟᱶᱟᱭ ᱜᱚᱢᱠᱮ ᱩᱱᱠᱩ ᱵᱚᱱ ᱱᱮᱣᱛᱟ ᱠᱚᱣᱟ᱾ ᱢᱤᱥᱨᱟ ᱡᱩᱫᱤ ᱵᱟᱯᱞᱟ ᱟᱠᱟᱫᱮ ᱠᱷᱟᱱ, ᱡᱟᱦᱟᱸ ᱛᱤᱱᱟᱹᱜ ᱥᱟᱺᱜᱤᱧ, ᱵᱩᱨᱩ ᱯᱟᱨᱚᱢ, ᱱᱟᱹᱭ ᱯᱟᱨᱚᱢ, ᱥᱚᱦᱨᱟᱭ ᱱᱮᱸᱰᱟ ᱞᱮᱠᱷᱟᱱ, ᱥᱚᱦᱨᱟᱭ ᱛᱤᱭᱟᱹᱜ ᱞᱮᱱᱠᱷᱟᱱ, ᱩᱱᱠᱩ ᱫᱚᱠᱚ ᱠᱚᱭᱚᱜ ᱦᱚᱨ ᱠᱟᱜᱼᱟ, ᱦᱮᱸ, ᱵᱟᱨᱮᱧᱮ ᱦᱤᱡᱩᱜ ᱠᱟᱱᱟ, ᱫᱟᱫᱟᱧᱮ ᱦᱤᱡᱩᱜ ᱠᱟᱱᱟ, ᱤᱧᱮ ᱱᱮᱣᱛᱟᱭᱤᱧᱟᱹ᱾ ᱟᱫᱚ ᱱᱚᱝᱠᱟ ᱜᱮ ᱢᱤᱫᱴᱮᱱ ᱠᱩᱲᱤ ᱜᱤᱫᱽᱨᱟᱹ ᱵᱩᱨᱩ ᱯᱟᱨᱚᱢ ᱨᱮ ᱜᱚᱝ ᱠᱟᱫᱮᱭᱟ᱾ ᱟᱫᱚ ᱥᱚᱦᱨᱟᱭ ᱥᱮᱴᱮᱨᱚᱜ ᱠᱟᱱᱟ᱾ ᱟᱫᱚ ᱩᱱᱤ ᱫᱚ ᱱᱚᱜᱼᱚ ᱱᱚᱣᱟᱭ ᱦᱩᱫᱤᱥᱚᱜ ᱠᱟᱱᱟ, ᱥᱮᱨᱮᱧ ᱠᱟᱛᱷᱟᱧ ᱨᱚᱲᱮᱫ ᱠᱟᱱᱟ᱾ ᱨᱟᱡᱽ ᱵᱟᱨᱟᱵᱟᱹᱨᱤ ᱫᱟᱫᱟᱧ ᱢᱮᱱᱟᱭᱟ, ᱨᱟᱹᱱᱤ ᱵᱟᱨᱟᱵᱟᱹᱨᱤ ᱦᱤᱞᱤᱧ ᱢᱮᱱᱟᱭᱟ᱾ ᱱᱟᱭᱚ ᱵᱟᱵᱟ ᱫᱚ ᱵᱟᱹᱱᱩᱜ ᱠᱤᱱᱟ᱾ ᱨᱟᱡᱽ ᱵᱟᱨᱟᱵᱟᱹᱨᱤ ᱫᱟᱫᱟᱧ ᱢᱮᱱᱟᱭᱟ, ᱨᱟᱹᱱᱤ ᱵᱟᱨᱟᱵᱟᱹᱨᱤ ᱦᱤᱞᱤᱧ ᱢᱮᱱᱟᱭᱟ᱾ ᱫᱩᱲᱩᱵ ᱛᱤᱸᱜᱩᱱ ᱱᱟᱭᱜᱚ ᱵᱟᱹᱠᱤᱱ ᱢᱤᱛᱟᱹᱧᱟ᱾ ᱦᱚᱨᱮ ᱦᱮᱥᱟ ᱱᱟᱹᱯᱩᱧ ᱠᱟᱱᱟᱭ, ᱰᱟᱦᱟᱨ ᱵᱟᱲᱮ ᱱᱤᱝᱜᱟᱹᱧ᱾ ᱩᱱᱤ ᱢᱤᱛᱟᱹᱧ ᱫᱮᱢᱟ ᱫᱩᱲᱩᱵ ᱢᱮ᱾ ᱥᱮᱨᱮᱧᱮᱫ ᱠᱟᱹᱱᱟᱹᱧ᱾ ᱟᱫᱚ ᱨᱟᱡᱽ ᱵᱟᱨᱟᱵᱟᱹᱨᱤ ᱫᱟᱫᱟᱧ ᱢᱮᱱᱟᱭᱟ, ᱨᱟᱡᱽ ᱵᱟᱨᱟᱵᱟᱹᱨᱤ ᱫᱟᱫᱟᱧ ᱢᱮᱱᱟᱭᱟ, ᱨᱟᱹᱱᱤ ᱵᱟᱨᱟᱵᱟᱹᱨᱤ ᱦᱤᱞᱤᱧ ᱢᱮᱱᱟᱭᱟ, ᱨᱟᱹᱱᱤ ᱵᱟᱨᱟᱵᱟᱹᱨᱤ ᱦᱤᱞᱤᱧ ᱢᱮᱱᱟᱭᱟ᱾ ᱫᱩᱲᱩᱵ ᱛᱤᱸᱜᱩᱱ ᱱᱟᱭᱜᱚ ᱵᱟᱹᱠᱤᱱ ᱢᱤᱛᱟᱹᱧᱟ, ᱫᱩᱲᱩᱵ ᱛᱤᱸᱜᱩᱱ ᱱᱟᱭᱜᱚ ᱵᱟᱹᱠᱤᱱ ᱢᱤᱛᱟᱹᱧᱟ᱾ ᱦᱚᱨᱮ ᱦᱮᱥᱟ ᱱᱤᱝᱜᱟᱹᱧ ᱠᱟᱱᱟᱭ, ᱰᱟᱦᱟᱨ ᱵᱟᱲᱮ ᱱᱟᱹᱯᱩᱧ᱾ ᱦᱚᱨᱮ ᱦᱮᱥᱟ ᱱᱤᱝᱜᱟᱹᱧ ᱠᱟᱱᱟᱭ, ᱰᱟᱦᱟᱨ ᱵᱟᱲᱮ ᱱᱟᱹᱯᱩᱧ᱾ ᱩᱱᱤ ᱢᱤᱛᱟᱹᱧ ᱫᱮᱢᱟ ᱫᱩᱲᱩᱵ ᱢᱮ ᱜᱚ ᱱᱟᱭᱚ, ᱩᱱᱤ ᱢᱤᱛᱟᱹᱧ ᱫᱮᱢᱟ ᱫᱩᱲᱩᱵ ᱢᱮ᱾ ᱟᱹᱰᱤ ᱢᱚᱡᱽ ᱥᱮᱨᱮᱧ ᱮᱢ ᱟᱸᱡᱚᱢᱟᱫ ᱵᱚᱱᱟ᱾ ᱛᱚ ᱜᱟᱞᱚᱪ ᱚᱠᱛᱚ ᱦᱚᱸ ᱛᱮᱦᱮᱧᱟᱜ ᱥᱟᱱᱛᱟᱲᱤ ᱥᱮᱨᱮᱧ ᱨᱮᱱᱟᱜ ᱱᱤᱛᱚᱜᱟᱜ ᱦᱚᱵᱤᱜᱚᱛ ᱱᱚᱣᱟ ᱥᱟᱛᱟᱢ ᱵᱟᱵᱚᱛ ᱦᱩᱫᱤᱥ ᱫᱤᱥᱟᱹ ᱮᱢᱚᱜ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱠᱤᱱ ᱥᱮᱴᱮᱨ ᱠᱤᱱ ᱛᱟᱦᱮᱸ ᱠᱟᱱᱟ ᱢᱟᱱᱚᱛᱤᱭᱟᱹ ᱤᱛᱤ ᱢᱩᱨᱢᱩ ᱟᱨ ᱢᱟᱱᱚᱛᱟᱱ ᱨᱟᱢ ᱠᱤᱥᱠᱩ ᱜᱚᱢᱠᱮ᱾ ᱢᱟ, ᱛᱮᱦᱮᱧᱟᱜ ᱥᱟᱱᱛᱟᱲᱤ ᱟᱠᱷᱲᱟ ᱨᱮᱫᱚ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ ᱛᱟᱦᱮᱸᱭᱮᱱᱟ᱾ ᱦᱮᱸ᱾ ᱥᱟᱱᱛᱟᱲᱤ ᱥᱮᱨᱮᱧᱟᱜ ᱱᱤᱛᱚᱜᱟᱜ ᱦᱚᱵᱤᱜᱚᱛ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱨᱟᱢ ᱠᱤᱥᱠᱩ, ᱤᱛᱤ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱜᱟᱭᱟᱱ ᱜᱟᱞᱟᱝ ᱠᱟᱹᱦᱱᱤ ᱫᱩᱞᱟᱹᱲᱩ ᱵᱤᱴᱤ᱾ ᱚᱞ ᱟᱠᱟᱫᱟᱭ ᱫᱟᱥᱨᱚᱛᱤ ᱢᱟᱹᱡᱷᱤ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾